ନମସ୍କାର, ଆପଣମାନଙ୍କ ଆଶୀର୍ବାଦରୁ ମୁଁ ଫାଇନାଲି ବାହା ହେଇଗଲି ଆପଣମାନଙ୍କୁ ନ ଜଣେଇ। ଆଚ୍ଛା। ବହୁତ ସାରା ପ୍ରୋବ୍ଲେମ୍ ଥିଲା, ତାପରେ ବି ଯାହା ହଉ। ये बड़ी अच्छी बात कही है। ମୋ ଭଳିଆ କଳା ମୁଣ୍ଡିଆକୁ ବି ବାହା ହେଲା। अरे, कहना क्या चाहते हो? ବହୁତ thank you so much ଏତେ ଭଲ ପାଇବା ଦେବା ଯୋଗୁରୁ। ଆମର ହନିମୁନ୍ ବି ବହୁତ ଶୀଘ୍ର ହବ। बहुत तेज हो रहा है। କୋଉ କଣ୍ଟ୍ରି ହବ? ଆଗରୁ ମୋର ଏକଲା ବ୍ଲଗ ଦେଖୁଥିଲେ ନା, ଇଣ୍ଟରନ୍ୟାସନାଲରେ ମୋ ସହିତ ମୋ ୱାଇଫକୁ ଦେଖିବେ। खत्म। बाय बाय, टाटा, गुड बाय, गया। ବୋହୂ କେମିତି ହେଇଛି, ଆମ ୟୁଟ୍ୟୁବ ଫ୍ୟାମିଲି ବୋହୂ କହିବେ ନିହାତି। रुको जरा, सबर करो। बोला धक्का मुक्की नहीं करने का, आराम से लेने का। ᱛᱚ ᱭᱟᱨ ᱜᱟᱛᱮ ᱠᱚ, ᱱᱚᱜᱼᱚᱭ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱜᱼᱟ, ᱱᱚᱣᱟ ᱨᱮ ᱞᱚᱵᱚ ᱦᱟᱸᱥᱫᱟᱭ ᱞᱟᱹᱭᱮᱜᱼᱟ ᱡᱮ ᱟᱡ ᱮ ᱢᱮᱨᱮᱡᱽ ᱟᱠᱟᱫᱼᱟᱭ ᱢᱮᱱᱛᱮ᱾ ᱟᱨ ᱱᱚᱣᱟ ᱫᱚ ᱥᱟᱹᱨᱤ ᱥᱮ ᱠᱷᱟᱹᱞᱤ ᱞᱟᱹᱭᱮᱜᱼᱟᱭ? ᱟᱨ ᱱᱚᱣᱟ ᱫᱚ ᱛᱤᱱᱟᱹᱜ ᱥᱚᱛᱚᱭ ᱞᱟᱹᱭᱮᱜᱼᱟᱭ? ᱛᱚ ᱚᱠᱟ ᱠᱷᱚᱱᱟᱜ ᱟᱹᱜᱩ ᱟᱠᱟᱫᱮᱭᱟ? ᱧᱩᱛᱩᱢ ᱛᱟᱭ ᱫᱚ ᱪᱮᱫ? ᱚᱱᱟ ᱠᱚ ᱵᱟᱲᱟᱭ ᱞᱟᱹᱜᱤᱫ ᱵᱷᱤᱰᱤᱭᱳ ᱯᱷᱩᱞ ᱧᱮᱞ ᱞᱟᱹᱜᱤᱫ ᱪᱮᱥᱴᱟᱭ ᱛᱟᱵᱚᱱ ᱯᱮ᱾ ᱛᱚ ᱭᱟᱨ ᱜᱟᱛᱮ ᱠᱚ, ᱱᱚᱣᱟ ᱫᱚ ᱢᱤᱫᱴᱤᱡ ᱵᱞᱚᱜ ᱵᱷᱤᱰᱤᱭᱳ ᱨᱮ ᱞᱟᱹᱭ ᱞᱮᱜᱼᱟᱭ ᱡᱮ ᱤᱧᱤᱧ ᱵᱟᱯᱞᱟ ᱟᱠᱟᱱᱟ ᱢᱮᱱᱛᱮ᱾ ᱛᱚ ᱱᱚᱣᱟ ᱵᱞᱚᱜ ᱫᱚᱵᱚᱱ ᱧᱮᱞ ᱫᱟᱲᱮᱭᱟᱜᱼᱟ ᱢᱳ ᱴᱨᱟᱵᱷᱮᱞ ᱤᱭᱩᱴᱩᱵᱽ ᱪᱮᱱᱮᱞ ᱨᱮ᱾ ᱟᱨ ᱱᱚᱣᱟ ᱫᱚ ᱞᱚᱵᱚ ᱦᱟᱸᱥᱫᱟ ᱩᱲᱤᱭᱟᱹ ᱤᱭᱩᱴᱩᱵᱽ ᱪᱮᱱᱮᱞ ᱠᱟᱱᱟ᱾ ᱛᱚ ᱭᱟᱨ ᱜᱟᱛᱮ ᱠᱚ, ᱟᱯᱮ ᱠᱚᱧ ᱞᱟᱹᱭ ᱟᱸᱡᱚᱢ ᱟᱯᱮ ᱠᱟᱱᱟ ᱡᱮ ᱱᱚᱣᱟ ᱫᱚ ᱢᱤᱫᱴᱤᱡ ᱥᱟᱹᱨᱤ ᱥᱮ ᱠᱷᱟᱹᱞᱤ ᱠᱟᱱᱟ᱾ ᱛᱚ ᱚᱱᱟ ᱨᱮᱱᱟᱜ ᱟᱯᱮ ᱠᱚ ᱯᱚᱨᱫᱟᱧ ᱯᱷᱟᱸᱥᱟ ᱯᱮ ᱞᱟᱹᱜᱤᱫ᱾ ନିହାତି, ଯୋଉଟା କି ମୁଁ ଟାଉଟରି ମାରୁଥିଲି। ମୋର ଗୋଟେ ମ୍ୟୁଜିକ୍ ଭିଡ଼ିଓ ଆସୁଛି, ଆଉ ଆଜି ଆମର ସୁଟିଂ ଷ୍ଟାର୍ଟ ହେଇଛି। ଆଉ ମୁଁ ମ୍ୟୁଜିକ୍ ଭିଡ଼ିଓ କରିବିନି ବୋଲି କହିଥିଲି, କାହିଁକି କରୁଛି ସେଟା ଏଇ ବ୍ଲଗ୍ର ମଜା। ᱛᱚ ᱭᱟᱨ ᱜᱟᱛᱮ ᱠᱚ, ᱱᱚᱣᱟ ᱫᱚ ᱢᱤᱫᱴᱤᱡ ᱟᱞᱵᱟᱢ ᱥᱩᱴ ᱨᱮᱱᱟᱜ ᱵᱷᱤᱰᱤᱭᱳ ᱠᱟᱱᱟ᱾ ᱟᱨ ᱚᱱᱟ ᱟᱞᱵᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱛᱩᱢᱚ ᱦᱩᱫᱚᱭᱚᱨ ᱥᱯᱚᱱᱫᱚᱱᱚ᱾ ᱟᱨ ᱱᱚᱣᱟ ᱨᱮᱫᱚ ᱯᱷᱟᱥᱴ ᱴᱟᱭᱤᱢ ᱞᱚᱵᱚ ᱫᱟᱫᱟ ᱵᱚᱱ ᱧᱮᱞ ᱫᱟᱲᱮᱭᱟᱭᱟ᱾ ᱛᱚ ᱭᱟᱨ ᱜᱟᱛᱮ ᱠᱚ, ᱱᱚᱝᱠᱟᱱᱟᱜ ᱟᱯᱰᱮᱴ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱟᱹᱧ ᱛᱟᱵᱚᱱ ᱯᱮ᱾ ᱟᱨ ᱚᱠᱚᱭ ᱠᱚ ᱡᱩᱫᱤ ᱤᱧᱟᱹᱜ ᱪᱮᱱᱮᱞ ᱨᱮᱯᱮ ᱱᱟᱣᱟ ᱜᱮᱭᱟ, ᱛᱚᱵᱮ ᱥᱟᱵᱥᱠᱨᱟᱭᱤᱵ ᱛᱚᱨᱟ ᱠᱟᱜ ᱯᱮ ᱟᱨ ᱞᱟᱭᱤᱠ ᱫᱚ ᱟᱞᱚᱯᱮ ᱦᱤᱲᱤᱧᱟ᱾ ᱛᱚ ᱟᱠᱚᱣᱟᱜ ᱢᱚᱪᱟᱛᱮ ᱟᱨ ᱢᱤᱫ ᱵᱟᱨ ᱯᱚᱫ ᱵᱚᱱ ᱟᱸᱡᱚᱢ ᱛᱚᱨᱟᱭ ᱞᱮᱜᱮ᱾ ଯିଏ ଗୀତରେ ମ୍ୟୁଜିକ୍ ଦେଇଛନ୍ତି, କମ୍ପୋଜ୍ କରିଛନ୍ତି ଆଉ ଲିରିକ୍ସ ଦେଇଛନ୍ତି, ତାଙ୍କ ନାଁ ହେଲା ଅକ୍ଷୟ ସାମଲ ସାର୍। ତ ବହୁତ ହି ସୁନ୍ଦର ଗୀତ ହେଇଛି ଆଉ ଭିଜୁଆଲ୍ ବି ଆମେ ଟ୍ରାଏ କରୁଛୁ ବହୁତ। ଯେହେତୁ ମୋର ପ୍ରଥମ ମ୍ୟୁଜିକ୍ ଭିଡ଼ିଓ, ଆପଣମାନେ I Hope କି ସାର୍ମାନଙ୍କ ସପୋର୍ଟରୁ ମୁଁ ମୋର 100% ଦେଉଛି, ତ ଭଲ ହିଁ ହେବ। ତ ବହୁତ ଜଲ୍ଦି ଆସୁଛି ପ୍ରୋ ମ୍ୟୁଜିକ୍ ଓଡ଼ିଆ ୟୁଟ୍ୟୁବ୍ ଚ୍ୟାନେଲ୍ରେ। ଆଣ୍ଡ